ᱦᱮᱞᱳ, ᱥᱟᱱᱟᱢ ᱠᱚ ᱡᱚᱦᱟᱨ ᱜᱮ, ᱟᱨ ᱤᱧᱟᱹᱜ ᱤᱭᱩᱴᱤᱭᱩᱵᱽ ᱪᱮᱱᱮᱞ ᱨᱮ ᱥᱟᱱᱟᱢ ᱠᱚ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱚ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱟᱨ ᱤᱧ ᱥᱚᱢᱟᱡᱽ ᱨᱮᱱ ᱫᱚ ᱡᱚᱦᱟᱨ ᱡᱚᱦᱟᱨ ᱜᱮ᱾ ᱛᱚᱵᱮ ᱛᱮᱦᱮᱧ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ, ᱪᱮᱫᱟᱜ ᱪᱚᱝ ᱛᱮᱦᱮᱧ ᱦᱚᱸ ᱵᱚᱞ ᱠᱷᱮᱞᱟ ᱯᱷᱟᱭᱱᱟᱞ ᱢᱮᱱᱟᱜᱼᱟ᱾ ᱟᱫᱚ ᱵᱚᱞ ᱠᱷᱮᱞᱟ ᱯᱷᱟᱭᱱᱟᱞ ᱢᱟᱱᱮ ᱫᱚ ᱪᱮᱫ, ᱮᱴᱟᱜ ᱫᱤᱱᱤᱧ ᱩᱫᱩᱜ ᱮᱫ ᱠᱟᱱ ᱛᱟᱯᱮᱭᱟ ᱮᱴᱟᱜ ᱦᱚᱲᱟᱜ ᱠᱷᱮᱞᱟ ᱠᱚ, ᱟᱫᱚ ᱛᱮᱦᱮᱧ ᱫᱚᱧ ᱩᱫᱩᱜ ᱟᱵᱚᱱᱟ ᱤᱧᱟᱹᱜ ᱜᱮ ᱠᱷᱮᱞᱟ, ᱟᱞᱮ ᱴᱤᱢ ᱜᱮ ᱯᱷᱟᱭᱱᱟᱞ ᱨᱮ ᱨᱟᱠᱟᱵ ᱠᱟᱱᱟ᱾ ᱟᱫᱚ ᱪᱟᱞᱟᱣ ᱱᱟᱠᱚ ᱜᱟᱹᱰᱤ, ᱵᱟᱨᱭᱟ ᱜᱟᱹᱰᱤ ᱛᱮᱠᱚ ᱪᱟᱞᱟᱣ ᱱᱟ᱾ ᱟᱫᱚ ᱤᱧ ᱫᱚ ᱡᱚᱛᱚᱧ ᱢᱮᱱᱮᱡᱽ ᱠᱮᱫᱟ ᱛᱷᱚᱨ, ᱟᱫᱚ ᱱᱤᱛᱚᱜ ᱤᱧ ᱦᱚᱸᱧ ᱪᱟᱞᱟᱜ ᱞᱟᱹᱜᱤᱫ᱾ ᱟᱫᱚ ᱦᱚᱸᱜᱼᱚᱭ ᱛᱤᱧ ᱵᱩᱴ ᱠᱚ ᱱᱚᱣᱟ ᱠᱚ ᱦᱚᱸᱜᱼᱚᱭ ᱛᱤᱧ ᱟᱧ ᱵᱷᱚᱨᱟᱣ ᱜᱚᱫᱟ᱾ ᱟᱫᱚ ᱤᱧ ᱦᱚᱸᱧ ᱪᱟᱞᱟᱜᱼᱟ᱾ ᱫᱮᱞᱟ, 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 ᱛᱚᱵᱮ ᱦᱟᱱᱛᱮ ᱯᱷᱤᱞᱰ ᱥᱮᱫ ᱜᱤᱧ ᱤᱫᱤ ᱵᱚᱱᱟ᱾ ᱫᱮᱞᱟ, ᱫᱮᱞᱟ, ᱩᱥᱟᱹᱨᱟ ᱵᱚᱱ ᱢᱚᱸᱰᱷᱟ ᱞᱮᱱ ᱜᱮ᱾ ᱪᱚᱞᱚ᱾ ᱦᱮᱸ, ᱵᱟᱨ ᱦᱚᱲ ᱢᱮᱱᱟᱜ ᱞᱤᱧᱟᱹ ᱱᱤᱛᱚᱜ ᱫᱚ᱾ ᱟᱫᱚᱞᱤᱧ ᱢᱚᱸᱰᱷᱟᱣ ᱠᱟᱱᱟ ᱦᱟᱸᱜ ᱠᱟᱪᱟ ᱰᱟᱦᱟᱨ ᱛᱮ᱾ ᱪᱚᱞᱚ, ᱪᱚᱞᱚ, ᱚᱠᱟ ᱥᱤᱫᱷᱟᱹ ᱜᱮᱞᱟᱝ ᱪᱟᱞᱟᱜᱼᱟ ᱦᱟᱸᱜ᱾ ᱜᱤᱨ, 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 ᱜᱤᱨ᱾ ᱣᱟᱣ, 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 ᱣᱟᱣ᱾ ᱦᱟᱱᱟ ᱵᱩᱨᱩ ᱟᱨ ᱦᱟᱱᱟ ᱨᱤᱢᱤᱞ ᱧᱮᱞ ᱯᱮᱥᱮ, ᱛᱤᱱᱟᱹᱜ ᱵᱟᱛᱨᱟᱣ ᱧᱮᱞᱚᱜ ᱠᱟᱱᱟ᱾ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮᱥᱮ᱾ ᱟᱨ ᱱᱟᱛᱮ ᱜᱟᱰᱟ, ᱟᱨᱮ ᱪᱮᱦᱨᱟ, ᱪᱮᱦᱨᱟ᱾ ᱢᱟᱥᱮ, ᱢᱟᱥᱮ ᱟᱯᱮ ᱞᱟᱹᱭ ᱛᱟᱵᱚᱱ ᱯᱮ᱾ ᱦᱮᱸ, ᱛᱚᱵᱮ ᱞᱮ ᱥᱮᱴᱮᱨᱮᱱᱟ ᱯᱷᱤᱞᱰ ᱛᱮ᱾ ᱟᱹᱰᱤ ᱫᱮᱨᱤ ᱜᱮᱞᱮ ᱥᱮᱴᱮᱨ ᱠᱟᱱᱟ ᱛᱮᱦᱮᱧ ᱫᱚ, ᱢᱮᱱ ᱫᱟᱠᱚ ᱯᱷᱟᱭᱱᱟᱞ ᱠᱟᱱᱟ ᱛᱷᱚᱨ, ᱚᱱᱟᱛᱮ ᱫᱮᱨᱤ ᱧᱚᱜ ᱜᱮᱞᱮ ᱥᱮᱴᱮᱨᱚᱜ ᱠᱟᱱᱟ᱾ ᱩᱱᱠᱩ ᱦᱮᱡ ᱠᱟᱛᱮ ᱠᱚ ᱨᱮᱰᱤ ᱠᱟᱱᱟ᱾ ᱟᱨ ᱟᱞᱮ ᱥᱮᱫ ᱨᱮᱱ ᱫᱚ ᱱᱩᱠᱩ ᱢᱮᱱᱟᱜ ᱞᱮᱭᱟ, ᱟᱫᱚᱞᱮ ᱥᱟᱯᱲᱟᱜᱼᱟ ᱦᱟᱸᱜ ᱱᱤᱛᱚᱜ᱾ ᱮ ᱢᱟᱢᱟ, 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 ᱥᱟᱯᱲᱟᱣ ᱜᱚᱫᱚᱜ ᱦᱩᱭᱩᱜᱼᱟ᱾ ᱟᱹᱰᱤ ᱩᱥᱟᱹᱨᱟ ᱠᱚ ᱢᱮᱱ ᱠᱟᱜᱼᱟ, ᱟᱹᱰᱤ ᱩᱥᱟᱹᱨᱟ ᱞᱮ ᱥᱟᱯᱲᱟᱣ ᱞᱮᱱ ᱜᱮ᱾ ᱦᱟᱯᱳᱭ, ᱦᱟᱯᱳᱭ, ᱦᱟᱯᱳᱭ ᱛᱚᱵᱮ᱾ ᱦᱮᱸ, ᱛᱚᱵᱮ ᱜᱮᱴ ᱥᱮᱴ ᱨᱮᱰᱤ, ᱮᱠᱮᱵᱟᱨᱮᱧ ᱨᱮᱰᱤᱭᱮᱱᱟ᱾ ᱱᱚᱜᱼᱚᱭ ᱥᱟᱯᱲᱟᱣ ᱮᱱᱟ ᱟᱨ ᱩᱱᱠᱩ ᱯᱞᱮᱭᱟᱨᱥ ᱠᱚᱠᱚ ᱪᱟᱞᱟᱣ ᱮᱱ ᱛᱟᱞᱮᱭᱟ᱾ ᱦᱮᱸᱫᱮᱭᱟ, ᱱᱚᱣᱟ ᱨᱮᱢᱟ ᱵᱟᱠᱚ ᱧᱮᱞᱚᱜ ᱠᱟᱱ ᱞᱟᱭᱤᱱ ᱨᱮ᱾ ᱟᱫᱚ ᱢᱤᱫ ᱵᱟᱨ ᱯᱞᱮᱭᱟᱨᱥ ᱱᱚᱛᱮ ᱨᱮ, ᱦᱳᱭ ᱥᱮ, ᱦᱳᱭ ᱥᱮ, ᱥᱟᱵ ᱞᱮᱢ, ᱥᱟᱵ ᱞᱮᱢ᱾ ᱦᱮᱸ, ᱚᱱᱠᱟ ᱜᱮ ᱥᱟᱵ ᱢᱮ᱾ ᱯᱩᱨᱟᱹ ᱟᱹᱰᱤ ᱦᱮᱸᱫᱮ ᱧᱮᱞᱚᱜ ᱠᱟᱱ᱾ ᱦᱮᱭ, ᱢᱟ, ᱢᱟ, ᱦᱮᱭ, ᱦᱮᱭ᱾ ᱦᱮᱸ᱾ ᱟᱫᱚ ᱩᱵ ᱫᱚ ᱡᱤᱞᱤᱧ ᱧᱚᱜ ᱠᱟᱱ ᱛᱤᱧᱟᱹ ᱛᱷᱚᱨ, ᱟᱫᱚ ᱚᱱᱠᱟ ᱛᱚᱞ ᱧᱚᱜ ᱠᱟᱜ ᱦᱩᱭᱩᱜ ᱠᱟᱱ ᱛᱤᱧᱟᱹ᱾ ᱟᱫᱚ ᱫᱮᱞᱟ ᱛᱚᱵᱮ ᱤᱧ ᱫᱚᱧ ᱵᱚᱞᱚ ᱞᱮᱱ ᱜᱮᱭᱟ, ᱟᱨ ᱟᱯᱮ ᱦᱟᱸᱜ ᱧᱮᱞ ᱵᱷᱮᱫ ᱨᱮᱜᱮ ᱛᱟᱦᱮᱱ ᱯᱮ᱾ ᱛᱚᱵᱮ ᱵᱚᱱ ᱧᱟᱯᱟᱢᱟ ᱛᱟᱭᱚᱢ ᱛᱮ ᱟᱨᱦᱚᱸ᱾ নিজৰ পৰিচয় দিবৰ কাৰণে। আমাৰ মাজত আছে কৈলাশ মাৰ্ডি, তেখেতকো এইখিনি সময়ত থিয় দি নিজৰ পৰিচয় দিয়াৰ কাৰণে অনুৰোধ জনাইছোঁ। মাজত আছে সোম মুৰ্মু, তেখেতকো এইখিনি সময়ত থিয় দি নিজৰ চিনাকি দিবৰ কাৰণে অনুৰোধ জনাইছোঁ। ᱞᱟᱭᱤᱱ ᱨᱮᱞᱮ ᱛᱤᱸᱜᱩ ᱟᱠᱟᱱᱟ, ᱟᱫᱚᱞᱮ ᱛᱤᱸᱜᱩ ᱛᱷᱟᱠᱟᱣ ᱠᱟᱱᱟ, ᱛᱤᱱ ᱨᱮ ᱵᱟᱝ ᱠᱚ এইখিনি সময়তে আমাৰ মাজত আমাৰ এই ছেভেন ষ্টাৰ ইউথ ক্লাবৰ প্ৰাক্তন সম্পাদক আমাৰ ᱦᱟᱱᱛᱮ ᱦᱚᱸ ᱢᱮᱱᱟᱜ ᱠᱚᱣᱟ᱾ ᱟᱫᱚ ᱟᱞᱮ ᱫᱚ ᱞᱟᱭᱤᱱ ᱨᱮᱜᱮ ᱢᱮᱱᱟᱜ ᱞᱮᱭᱟ᱾ ᱞᱟᱸᱜᱟᱭᱮᱱᱟᱢ ᱭᱟ? চিনাকি দিবলৈ ᱵᱟᱭ ᱞᱟᱸᱜᱟᱣ অনুৰোধ কৰিছোঁ। ᱟᱫᱚ ᱢᱟᱥᱮ ᱯᱨᱳᱜᱨᱟᱢ ᱵᱚᱱ ᱧᱮᱞᱟ᱾ ᱮᱱᱮᱡ ᱞᱮ ᱧᱮᱞ ᱠᱮᱫᱟ, ᱱᱤᱛᱚᱜ ᱫᱚ ᱟᱨ ᱛᱤᱱ ᱥᱚᱢᱚᱭ ᱛᱤᱱᱟᱹᱜ ᱜᱷᱟᱹᱲᱤᱡ? ᱦᱳᱭ, ᱟᱵᱚ ᱵᱟᱪᱚ ᱵᱚᱱ ᱯᱷᱳᱴᱳ ᱠᱟᱱ ᱜᱮᱭᱟ, ᱛᱟᱭᱱᱚᱢ ᱛᱮ ᱦᱟᱸᱜ ᱱᱤᱛᱚᱜ ᱠᱷᱮᱞᱟ ᱞᱟᱦᱟ ᱨᱮ ᱦᱟᱸᱜ᱾ ᱴᱷᱤᱠ ᱜᱮᱭᱟ, ᱴᱷᱤᱠ ᱜᱮᱭᱟ᱾ ᱢᱟ, ᱢᱟ, ᱢᱟ᱾ আমাৰ এইটো নিয়মে ভাল যে আপুনিও এনেকে কৰক না। ᱦᱮᱸ, ᱟᱞᱚᱢ ᱰᱤᱥᱴᱟᱵ ᱤᱧᱟ᱾ ᱦᱟᱱᱠᱩ ᱠᱚ ᱵᱚᱞᱚᱭᱮᱱ ᱛᱟᱞᱮᱭᱟ ᱯᱞᱮᱭᱟᱨ᱾ ᱦᱮᱸ, ᱱᱤᱛᱚᱜ ᱦᱟᱸᱜ ᱫᱚ ᱱᱩᱱᱤ ᱫᱚ ᱤᱧ ᱠᱟᱱᱟ᱾ ᱦᱟᱹᱱᱤ, ᱦᱟᱹᱱᱤ᱾ ᱦᱩᱭᱱᱟᱭᱟ᱾ ᱟᱥ ᱢᱮᱱᱟᱜ ᱤᱧᱟᱹᱜ ᱠᱷᱮᱞᱟ ᱧᱮᱞ ᱞᱟᱹᱜᱤᱫ᱾ ᱠᱤᱱᱛᱩ ᱪᱮᱫ ᱦᱩᱭᱱᱟ, ᱢᱤᱫ ᱦᱚᱲᱤᱧ ᱵᱷᱤᱰᱤᱭᱳ ᱦᱚᱪᱚᱭᱮᱫᱮ ᱠᱟᱱ ᱛᱟᱦᱮᱸᱜᱼᱟ ᱛᱷᱚᱨ, ᱟᱫᱚ ᱩᱱᱤ ᱦᱚᱸ ᱡᱟᱹᱱᱤᱡ ᱠᱷᱮᱞᱟ ᱧᱮᱞ ᱛᱮᱭ ᱢᱩᱞᱩᱢ ᱮᱱᱟ, ᱟᱫᱚ ᱠᱷᱮᱞᱟ ᱠᱚᱢᱟ ᱡᱟᱹᱥᱛᱤ ᱢᱟ ᱵᱟᱭ ᱵᱷᱤᱰᱤᱭᱳ ᱞᱮᱫᱟ᱾ ᱟᱫᱚ ᱚᱱᱮ ᱚᱱᱠᱟ ᱵᱷᱤᱰᱤᱭᱳ ᱠᱚᱜᱮ, ᱚᱱᱟ ᱮᱱᱮᱡ ᱥᱮᱨᱮᱧ ᱠᱚᱜᱮ ᱵᱷᱤᱰᱤᱭᱳ ᱠᱮᱫᱟ᱾ ᱟᱫᱚ ᱠᱷᱮᱞᱟ ᱨᱮᱱᱟᱜ ᱨᱮᱡᱟᱞᱴ ᱫᱚ ᱦᱩᱭᱱᱟ, ᱟᱞᱮ ᱫᱚᱞᱮ ᱦᱟᱨᱟᱣ ᱮᱱᱟ ᱯᱷᱟᱭᱱᱮᱞ ᱨᱮ 1 ᱜᱳᱞ ᱛᱮ, ᱡᱳᱨ ᱢᱳᱴ ᱛᱮ᱾ ᱟᱫᱚ ᱚᱱᱠᱟ ᱜᱮ, ᱟᱫᱚ ᱵᱟᱹᱧ ᱩᱫᱩᱜ ᱫᱟᱲᱮᱭᱟᱜ ᱯᱮᱭᱟ᱾ ᱟᱫᱚ ᱢᱟ, ᱦᱮᱸ, ᱱᱤᱭᱟᱹ ᱛᱮᱜᱮ ᱱᱩᱠᱩ ᱥᱟᱹᱱᱛᱤ ᱧᱚᱜ ᱵᱟᱲᱟ ᱠᱟᱛᱟ ᱵᱚᱱ ᱛᱟᱵᱚᱱ ᱯᱮ᱾ ᱟᱫᱚ ᱢᱚᱡᱽ ᱧᱚᱜ ᱟᱨᱦᱚᱸ ᱵᱷᱤᱰᱤᱭᱳ ᱚᱱᱠᱟ ᱜᱤᱧ ᱩᱫᱩᱜ ᱟᱵᱚᱱᱟ ᱵᱚᱞ ᱠᱷᱮᱞᱟ ᱨᱮᱱᱟᱜ᱾ ᱟᱫᱚ ᱛᱚᱵᱮ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ ᱨᱮ᱾ ᱢᱟ ᱛᱚᱵᱮ ᱛᱮᱦᱮᱧ ᱞᱟᱹᱜᱤᱫ ᱫᱚ ᱱᱮᱸᱰᱮ ᱜᱮ, ᱡᱚᱛᱚ ᱠᱚ ᱡᱚᱦᱟᱨ᱾